ᱥᱟᱱᱟᱢ ᱠᱚᱜᱮ ᱡᱚᱦᱟᱨ, ᱤᱧ ᱜᱮ ᱫᱩᱨᱜᱟᱹ ᱯᱨᱚᱥᱟᱫᱽ ᱦᱟᱸᱥᱫᱟ ᱟᱨ ᱯᱮ ᱧᱮᱞᱮᱫ ᱛᱟᱵᱚᱱᱟ ᱫᱩᱨᱜᱟᱹ ᱯᱨᱚᱥᱟᱫᱽ ᱦᱟᱸᱥᱫᱟ ᱭᱩᱴᱤᱭᱩᱵ ᱪᱮᱱᱮᱞ᱾ ᱟᱥᱟᱭᱮᱫᱟᱹᱧ ᱥᱟᱱᱟᱢ ᱠᱚᱜᱮ ᱱᱟᱯᱟᱭ ᱢᱮᱱᱟᱜ ᱯᱮ ᱛᱟᱵᱚᱱᱟ, ᱱᱟᱯᱟᱭ ᱵᱚᱱ ᱛᱟᱦᱮᱱᱟ, ᱥᱩᱥᱟᱹᱨ ᱵᱚᱱ ᱛᱟᱦᱮᱱᱟ, ᱥᱟᱸᱜᱮ ᱟᱵᱚᱱ, ᱡᱩᱢᱤᱫᱚᱜ ᱟᱵᱚᱱ, ᱚᱞᱚᱜ ᱟᱵᱚᱱ, ᱯᱟᱲᱦᱟᱜ ᱟᱵᱚᱱ, ᱞᱟᱦᱟᱜ ᱟᱵᱚᱱ᱾ ᱟᱨ ᱞᱟᱦᱟᱜ ᱞᱟᱹᱜᱤᱫ ᱛᱮᱫᱚ ᱢᱤᱫᱴᱟᱝ ᱜᱮ ᱰᱟᱦᱟᱨ ᱢᱮᱱᱟᱜᱼᱟ, ᱚᱞ ᱯᱟᱲᱦᱟᱣ, ᱟᱹᱠᱤᱞ ᱰᱟᱦᱟᱨ᱾ ᱚᱞ ᱯᱟᱲᱦᱟᱣ ᱵᱮᱜᱚᱨ ᱛᱮᱦᱮᱧᱟᱜ ᱱᱚᱣᱟ ᱡᱟᱢᱟᱱᱟ ᱨᱮ, ᱛᱮᱦᱮᱧᱟᱜ ᱱᱚᱣᱟ ᱚᱠᱛᱚ ᱨᱮ ᱞᱟᱦᱟ ᱫᱚ ᱟᱹᱰᱤ ᱢᱩᱥᱠᱤᱞ ᱜᱮᱭᱟ᱾ ᱵᱟᱧᱪᱟᱣ ᱛᱟᱦᱮᱱ ᱟᱹᱰᱤ ᱢᱩᱥᱠᱤᱞᱟ᱾ ᱟᱢᱟᱜ ᱠᱷᱟᱛᱟ ᱠᱷᱩᱛᱤᱭᱮᱱ ᱨᱮᱦᱚᱸ ᱵᱟᱢ ᱫᱟᱣᱟ ᱫᱟᱲᱮᱭᱟᱜᱼᱟ ᱡᱮ ᱱᱚᱣᱟ ᱫᱚ ᱤᱧᱟᱹᱜ ᱠᱷᱟᱛᱟ ᱠᱷᱩᱛᱤᱭᱮᱱ ᱠᱟᱱᱟ ᱢᱮᱱᱛᱮ᱾ ᱚᱞ ᱯᱟᱲᱦᱟᱣ ᱩᱱᱟᱹᱜ ᱤᱢᱯᱚᱨᱴᱮᱱᱴ ᱡᱤᱱᱤᱥ ᱠᱟᱱᱟ᱾ ᱫᱤᱥᱚᱢ ᱨᱮ ᱦᱚᱲ ᱛᱟᱹᱨᱩᱵ ᱞᱮᱠᱟ ᱠᱚ ᱵᱮᱱᱟᱜ ᱠᱟᱱ ᱠᱷᱟᱱ ᱱᱤᱡᱮ ᱦᱚᱸ ᱛᱟᱹᱨᱩᱵ ᱞᱮᱠᱟ ᱵᱮᱱᱟᱜ ᱫᱚᱨᱠᱟᱨ ᱠᱟᱱᱟ᱾ ᱫᱤᱥᱚᱢ ᱨᱮ ᱡᱟᱦᱟᱸ ᱞᱮᱠᱟ ᱪᱟᱞᱟᱜ ᱠᱟᱱᱟ, ᱟᱢ ᱦᱚᱸ ᱚᱱᱠᱟ ᱨᱳᱞ ᱢᱚᱰᱮᱞ ᱵᱮᱱᱟᱜ ᱫᱚᱨᱠᱟᱨ ᱠᱟᱱᱟ, ᱵᱮᱱᱟᱣ ᱫᱟᱲᱮᱭᱟᱜ ᱫᱚᱨᱠᱟᱨ ᱠᱟᱱᱟ᱾ ᱟᱢᱟᱜ ᱡᱟᱦᱟᱸ ᱢᱮᱱᱟᱜᱼᱟ, ᱚᱱᱟ ᱵᱷᱟᱜᱮ ᱢᱮᱱᱟᱜᱼᱟ, ᱵᱮᱥ ᱠᱟᱛᱷᱟ ᱠᱟᱱᱟ᱾ ᱚᱱᱟ ᱠᱚ ᱛᱟᱦᱮᱸ ᱠᱟᱛᱮ ᱨᱮᱦᱚᱸ ᱟᱨ ᱡᱟᱦᱟᱸ ᱞᱮᱠᱟ ᱫᱚᱨᱠᱟᱨ ᱯᱟᱲᱟᱜ ᱠᱟᱱᱟ, ᱚᱱᱠᱟ ᱦᱚᱸ ᱨᱩᱞ ᱫᱟᱲᱮᱭᱟᱜ ᱫᱚᱨᱠᱟᱨ ᱠᱟᱱᱟ᱾ ᱛᱚ ᱡᱟᱦᱟᱱᱟᱜ ᱜᱮᱵᱚᱱ ᱠᱟᱹᱢᱤᱭᱟ, ᱫᱤᱥᱚᱢ ᱦᱚᱲ ᱛᱟᱞᱟᱨᱮ ᱠᱟᱹᱢᱤ ᱞᱮᱠᱷᱟᱱ, ᱵᱩᱜᱤᱭᱟᱜ ᱠᱟᱹᱢᱤ ᱠᱷᱟᱱ ᱠᱚ ᱥᱟᱨᱦᱟᱣ ᱢᱮᱭᱟ, ᱟᱨ ᱵᱟᱹᱲᱤᱡᱚᱜ ᱠᱷᱟᱱ ᱦᱚᱲ ᱫᱤᱥᱟᱹ ᱠᱚ ᱮᱢᱟᱢᱟ, ᱥᱟᱡᱮᱥᱚᱱ ᱠᱚ ᱮᱢᱟᱢᱟ, ᱮᱢ ᱫᱚᱨᱠᱟᱨ ᱠᱟᱱᱟ᱾ ᱟᱨ ᱵᱟᱝᱠᱷᱟᱱ ᱠᱟᱹᱢᱤ ᱡᱩᱫᱤ ᱱᱚᱝᱠᱟ ᱵᱟᱢ ᱩᱨᱟᱹᱞᱟ, ᱮᱱᱠᱷᱟᱱ ᱫᱤᱥᱚᱢ ᱨᱮᱱ ᱦᱚᱲ ᱚᱠᱚᱭ ᱦᱚᱸ ᱵᱟᱝ ᱠᱚ ᱵᱟᱲᱟᱭ ᱫᱟᱲᱮᱭᱟᱜᱼᱟ᱾ ᱟᱨ ᱟᱢ ᱵᱩᱜᱤᱢ ᱠᱟᱹᱢᱤ ᱠᱟᱱᱟ ᱥᱮ ᱵᱟᱹᱲᱤᱡ ᱠᱟᱹᱢᱤ ᱠᱟᱱᱟᱢ, ᱵᱩᱜᱤ ᱡᱩᱫᱤᱢ ᱠᱟᱹᱢᱤ ᱠᱟᱱᱟ ᱠᱩᱰᱟᱹᱢ ᱥᱟᱛᱮ ᱨᱮ, ᱚᱱᱟ ᱠᱩᱰᱟᱹᱢ ᱥᱟᱛᱮ ᱨᱮᱜᱮ ᱵᱩᱜᱤ ᱠᱟᱹᱢᱤ ᱦᱚᱸ ᱛᱟᱦᱮᱸ ᱜᱚᱫᱚᱜᱼᱟ᱾ ᱟᱨ ᱡᱩᱫᱤ ᱵᱟᱹᱲᱤᱡ ᱮᱢ ᱠᱟᱹᱢᱤ ᱠᱟᱱᱟ, ᱮᱱᱠᱷᱟᱱ ᱚᱱᱟ ᱵᱟᱹᱲᱤᱡ ᱠᱟᱹᱢᱤ ᱦᱚᱸ ᱡᱩᱫᱤ ᱠᱩᱰᱟᱹᱢ ᱥᱟᱛᱮ ᱨᱮᱜᱮ ᱚᱱᱠᱟ ᱵᱟᱠᱚ ᱵᱟᱲᱟᱜ ᱠᱟᱱᱟ, ᱮᱱᱠᱷᱟᱱ ᱚᱱᱟ ᱠᱩᱰᱟᱹᱢ ᱥᱟᱛᱮ ᱨᱮᱜᱮ ᱵᱟᱹᱲᱤᱡ ᱠᱟᱹᱢᱤ ᱨᱮᱜᱮᱢ ᱪᱟᱵᱟᱜᱼᱟ᱾ ᱟᱫᱚ ᱚᱱᱟᱛᱮ ᱤᱧᱟᱹᱜ ᱢᱮᱱ ᱫᱚ, ᱡᱟᱦᱟᱸ ᱵᱚᱱ ᱠᱟᱹᱢᱤᱭᱟ, ᱫᱤᱥᱚᱢ ᱦᱚᱲ ᱛᱟᱞᱟ ᱨᱮᱵᱚᱱ ᱠᱟᱹᱢᱤᱭᱟ᱾ ᱵᱟᱹᱲᱤᱡᱚᱜᱼᱟ, ᱦᱩᱲᱟᱹᱜᱚᱜᱼᱟ, ᱚᱱᱟ ᱵᱚᱛᱚᱨ ᱛᱮ ᱡᱩᱫᱤ ᱟᱢ ᱠᱟᱹᱢᱤ ᱜᱮ ᱵᱟᱢ ᱞᱟᱦᱟᱭᱟ, ᱮᱱᱠᱷᱟᱱ ᱛᱟᱦᱩᱸ ᱜᱮ ᱟᱨᱚ ᱚᱱᱟ ᱟᱹᱰᱤ ᱢᱟᱨᱟᱝ ᱦᱟᱹᱱ ᱠᱟᱱᱟ᱾ ᱩᱱᱤ ᱞᱟᱹᱭᱟ ᱛᱚ, ᱵᱟᱹᱲᱤᱡᱚᱜ ᱠᱟᱱ ᱠᱷᱟᱱ ᱞᱟᱹᱭ ᱫᱚᱨᱠᱟᱨ ᱥᱮ, ᱥᱟᱡᱮᱥᱚᱱ ᱮᱢ ᱫᱚᱨᱠᱟᱨ᱾ ᱟᱫᱚ ᱚᱱᱠᱟ ᱜᱮ ᱤᱧ ᱦᱚᱸ ᱥᱟᱱᱟᱢ ᱯᱟᱹᱴᱷᱩᱣᱟᱹ ᱠᱚᱧ ᱯᱟᱲᱦᱟᱣᱮᱫ ᱠᱚᱣᱟ ᱟᱨ ᱚᱱᱟ ᱠᱚ ᱤᱧ ᱦᱚᱸ ᱟᱯᱞᱳᱰ ᱤᱧ ᱵᱷᱤᱰᱤᱭᱳ, ᱤᱭᱩᱴᱤᱭᱩᱵ ᱨᱮᱧ ᱟᱯᱞᱳᱰ ᱮᱫᱼᱟ᱾ ᱟᱨ ᱫᱤᱥᱚᱢ ᱦᱚᱲ ᱠᱚ ᱧᱮᱞᱮᱫᱼᱟ᱾ ᱟᱹᱰᱤ ᱜᱟᱱ ᱫᱚ ᱥᱟᱨᱦᱟᱣ ᱠᱚ ᱥᱟᱨᱦᱟᱣ ᱠᱟᱱᱟ, ᱟᱹᱰᱤ ᱜᱟᱱ ᱫᱚ ᱵᱟᱝ ᱠᱚ ᱵᱩᱡᱷᱟᱹᱣ ᱫᱟᱲᱮᱭᱟᱜ ᱠᱟᱱᱛᱮ ᱟᱹᱰᱤ ᱵᱟᱹᱲᱤᱡ ᱵᱟᱹᱲᱤᱡ ᱠᱚ ᱠᱚᱢᱮᱱᱴ ᱮᱫᱼᱟ, ᱱᱚᱝᱠᱟ ᱵᱟᱹᱲᱤᱡ ᱠᱚ ᱠᱚᱢᱮᱱᱴ ᱮᱫᱼᱟ᱾ ᱢᱟᱱᱮ ᱞᱟᱹᱭ ᱦᱚᱸ ᱵᱟᱭ ᱜᱟᱱᱚᱜᱼᱟ᱾ ᱛᱚ ᱚᱱᱟ ᱫᱚ ᱧᱮᱞ ᱛᱟᱵᱚᱱ ᱯᱮ, ᱟᱯᱮ ᱧᱮᱞ ᱛᱟᱵᱚᱱ ᱯᱮ᱾ ᱡᱚᱛᱚ ᱦᱚᱲᱟᱜ ᱠᱚᱢᱮᱱᱴ ᱛᱮᱞᱟ ᱥᱚᱢᱵᱷᱚᱵ ᱵᱟᱝ ᱠᱟᱱᱟ᱾ ᱠᱤᱪᱷᱩ ᱜᱟᱱ ᱫᱚᱠᱚ ᱞᱟᱹᱭᱮᱫᱼᱟ ᱱᱩᱭ ᱪᱮᱛᱟᱱ ᱨᱮ ᱮᱠᱥᱮᱱ ᱦᱟᱛᱟᱣ ᱫᱚᱨᱠᱟᱨ ᱠᱟᱱᱟ, ᱮᱠᱥᱮᱱ ᱦᱟᱛᱟᱣ ᱫᱚᱨᱠᱟᱨ ᱠᱟᱱᱟ᱾ ᱟᱫᱚ ᱤᱧ ᱞᱟᱹᱭᱟᱹᱧ ᱪᱮᱫᱟᱜ? ᱟᱨᱮ, ᱤᱧ ᱛᱚ ᱠᱳᱱᱳ ᱢᱚᱝᱜᱚᱞ ᱜᱨᱚᱦᱚ ᱠᱷᱚᱱ ᱢᱟ ᱡᱟᱦᱟᱱᱟᱜ ᱵᱟᱹᱧ ᱞᱟᱹᱭᱮᱜᱼᱟ, ᱵᱟᱹᱧ ᱯᱟᱲᱦᱟᱣᱮᱫ ᱠᱚᱣᱟ᱾ ᱱᱚᱣᱟ ᱟᱯᱮ ᱠᱚ ᱵᱟᱲᱟᱭ ᱦᱚᱪᱚ ᱞᱟᱹᱜᱤᱫ ᱛᱮᱜᱮ ᱱᱚᱣᱟ ᱵᱷᱤᱰᱤᱭᱳ ᱠᱚᱧ ᱟᱯᱞᱳᱰᱮᱜᱼᱟ᱾ ᱦᱮᱸ, ᱤᱧ ᱫᱚ ᱠᱳᱱᱳ ᱢᱚᱝᱜᱚᱞ ᱜᱨᱚᱦᱚ ᱥᱮ ᱥᱚᱱᱤ ᱜᱨᱚᱦᱚ ᱠᱷᱚᱱ ᱫᱚ ᱵᱟᱹᱧ ᱦᱮᱡ ᱟᱠᱟᱱᱟ᱾ ᱵᱟᱹᱧ ᱜᱟᱱ ᱠᱟᱱ ᱠᱷᱟᱱ ᱞᱟᱹᱭ ᱛᱟᱵᱚᱱ ᱯᱮ᱾ ᱩᱱᱟᱹᱜ ᱥᱚᱝᱜᱚᱴᱷᱚᱱ ᱠᱚ ᱢᱮᱱᱟᱜᱼᱟ, ᱩᱱᱟᱹᱜ ᱜᱟᱶᱛᱟ ᱠᱚ ᱢᱮᱱᱟᱜᱼᱟ᱾ ᱢᱤᱫ ᱫᱷᱟᱣ ᱛᱚ ᱚᱠᱚᱭ ᱦᱚᱸ ᱚᱱᱠᱟ ᱢᱟ ᱵᱟᱯᱮ ᱞᱟᱹᱭ ᱠᱟᱣᱫᱤᱧᱟ, ᱢᱤᱫ ᱵᱟᱨ ᱚᱠᱚᱭ ᱯᱮ ᱚᱞ ᱵᱟᱲᱟᱭᱮᱫᱼᱟ᱾ ᱞᱟᱹᱭ ᱫᱚᱨᱠᱟᱨ ᱥᱮ, ᱢᱤᱫᱴᱮᱱ ᱡᱟᱹᱛᱤ ᱵᱤᱨᱳᱫᱷ ᱨᱮᱭᱟᱜ ᱠᱟᱹᱢᱤ ᱡᱩᱫᱤ ᱤᱧ ᱦᱚᱧ ᱠᱟᱹᱢᱤ ᱠᱟᱱᱟ, ᱮᱱᱠᱷᱟᱱ ᱤᱧ ᱛᱚ ᱢᱤᱫᱴᱮᱱ ᱥᱚᱢᱟᱡᱽ ᱨᱤᱱᱤᱡ ᱦᱚᱲ ᱠᱟᱱ ᱜᱤᱭᱟᱹᱧ ᱥᱮ, ᱤᱧᱟᱹᱜ ᱛᱚ ᱞᱟᱹᱭ ᱨᱮᱭᱟᱜ ᱫᱟᱣ ᱢᱮᱱᱟᱜᱼᱟ, ᱚᱫᱷᱤᱠᱟᱨ ᱢᱮᱱᱟᱜᱼᱟ᱾ ᱵᱟᱹᱲᱤᱡ ᱠᱟᱱ ᱠᱷᱟᱱ ᱞᱟᱹᱭ ᱛᱟᱵᱚᱱ ᱯᱮ᱾ ᱡᱩᱫᱤ ᱚᱱᱟ ᱠᱚ ᱡᱩᱫᱤ ᱵᱟᱹᱧ ᱮᱠᱥᱯᱞᱮᱱ ᱫᱟᱲᱮᱭᱟᱜᱼᱟ, ᱵᱟᱹᱧ ᱵᱩᱡᱷᱟᱹᱣ ᱫᱟᱲᱮᱭᱟᱯᱮᱭᱟ, ᱵᱟᱹᱧ ᱯᱷᱤᱫᱽᱞᱤ ᱫᱟᱲᱮᱭᱟᱜᱼᱟ, ᱵᱟᱹᱧ ᱢᱤᱥᱲᱤ ᱫᱟᱲᱮᱭᱟᱜᱼᱟ, ᱮᱱᱠᱷᱟᱱ ᱩᱱ ᱡᱚᱠᱷᱚᱱ ᱫᱚ ᱢᱤᱛᱟᱹᱧ ᱛᱟᱵᱚᱱ ᱯᱮ ᱡᱮ ᱫᱩᱨᱜᱟᱹ ᱵᱟᱹᱵᱩ ᱱᱚᱝᱠᱟ ᱱᱚᱝᱠᱟ, ᱥᱮ ᱫᱩᱨᱜᱟᱹ ᱜᱚᱢᱠᱮ ᱥᱮ ᱦᱩᱫᱩᱲ ᱫᱩᱨᱜᱟᱹ ᱱᱚᱝᱠᱟ ᱱᱚᱝᱠᱟᱢ ᱠᱷᱟᱨᱟᱯᱮᱜᱼᱟ᱾ ᱟᱹᱰᱤᱜᱟᱱ ᱠᱚ ᱞᱟᱹᱭᱮᱜᱼᱟ, ᱚᱞᱪᱤᱠᱤ ᱱᱚᱝᱠᱟᱢ ᱯᱟᱲᱦᱟᱣᱮᱫ ᱠᱚᱣᱟ, ᱛᱤᱱᱟᱹᱜ ᱫᱤᱱ ᱜᱤᱫᱽᱨᱟᱹᱢ ᱯᱟᱲᱦᱟᱣ ᱠᱚᱣᱟ? ᱟᱵᱚ ᱱᱤᱭᱟᱹ ᱴᱷᱤᱠᱟᱹ ᱦᱩᱭᱩᱜ ᱛᱟᱵᱚᱱᱟ, ᱚᱞ ᱯᱟᱲᱦᱟᱣ ᱡᱤᱱᱤᱥ ᱡᱩᱫᱤ ᱟᱢᱟᱜ ᱵᱷᱟᱥᱟ ᱜᱮᱭᱟᱱ, ᱵᱷᱟᱥᱟᱵᱤᱫ, ᱵᱷᱟᱥᱟ ᱜᱮᱭᱟᱱ ᱜᱮ ᱡᱩᱫᱤ ᱵᱟᱭ ᱛᱟᱦᱮᱱ ᱛᱟᱢᱟ, ᱮᱱᱠᱷᱟᱱ ᱚᱱᱟ ᱠᱚ ᱠᱟᱛᱷᱟ ᱫᱚ ᱵᱟᱢ ᱵᱩᱡᱷᱟᱹᱣ ᱫᱟᱲᱮᱭᱟᱜᱼᱟ᱾ ᱚᱞ ᱯᱟᱲᱦᱟᱣ ᱡᱤᱱᱤᱥ ᱠᱤ ᱢᱤᱫ ᱫᱤᱱ ᱵᱟᱨᱥᱤᱧ ᱛᱮ ᱪᱮᱫᱚᱜᱚᱜᱼᱟ? ᱦᱤᱱᱫᱤ ᱛᱮ, ᱤᱝᱞᱤᱥ ᱛᱮ ᱟᱵᱚ 12 ᱵᱚᱪᱷᱚᱨ, 24 ᱵᱚᱪᱷᱚᱨ ᱵᱚ ᱞᱟᱜᱟᱣᱮᱫᱼᱟ᱾ ᱮᱱᱠᱷᱟᱱ ᱚᱞ ᱪᱤᱠᱤ ᱦᱚᱸ ᱢᱤᱫ ᱪᱟᱸᱫᱚ ᱛᱮᱜᱮ ᱵᱚᱱ ᱪᱮᱫ ᱜᱚᱫᱟ? ᱚᱱᱠᱟᱱ ᱡᱤᱱᱤᱥ ᱫᱚ ᱵᱟᱝ ᱠᱟᱱᱟ᱾ ᱦᱤᱱᱫᱤ, ᱤᱝᱞᱤᱥ ᱨᱮ ᱡᱟᱦᱟᱸ ᱞᱮᱠᱟ ᱪᱮᱫᱚᱜ ᱞᱮᱠᱟ ᱴᱟᱭᱤᱢ ᱞᱟᱜᱟᱜ ᱛᱟᱢᱟ, ᱱᱚᱣᱟ ᱨᱮᱦᱚᱸ ᱩᱱᱟᱹᱜ ᱜᱮ ᱴᱟᱭᱤᱢ ᱫᱚ ᱞᱟᱜᱟᱜᱼᱟ, ᱩᱱᱟᱹᱜ ᱜᱮ ᱚᱠᱛᱚ ᱫᱚ ᱞᱟᱜᱟᱜᱼᱟ᱾ ᱪᱩᱨᱢᱩᱴᱩᱨ ᱫᱚ ᱵᱟᱝ ᱠᱟᱱᱟ ᱡᱮ ᱤᱧ ᱴᱷᱮᱢᱟ ᱟᱨᱤᱧ ᱩᱴᱷᱟᱹᱣ ᱮᱱᱟ, ᱚᱱᱠᱟᱱ ᱡᱤᱱᱤᱥ ᱫᱚ ᱵᱟᱝ ᱠᱟᱱᱟ᱾ ᱚᱱᱟᱛᱮ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱥᱟᱱᱟᱢ ᱠᱚᱧ ᱵᱟᱲᱟᱭ ᱦᱚᱪᱚ ᱯᱮ ᱛᱟᱵᱚᱱᱟ᱾ ᱚᱞᱪᱤᱠᱤ ᱫᱚ ᱟᱵᱚ ᱵᱮᱥᱤᱠ ᱯᱟᱲᱦᱟᱣ ᱜᱮ ᱵᱟᱵᱚᱱ ᱯᱟᱲᱦᱟᱣ ᱟᱠᱟᱱᱟ᱾ ᱤᱧᱤᱧ ᱵᱟᱲᱟᱭᱟ ᱛᱚ, ᱤᱧ ᱦᱚᱧ ᱯᱟᱲᱦᱟᱣ ᱟᱠᱟᱱ ᱜᱮᱭᱟ᱾ ᱤᱧ ᱚᱞᱪᱤᱠᱤ ᱛᱤᱥ ᱤᱧ ᱪᱮᱫ ᱟᱠᱟᱫᱼᱟ? ᱢᱮᱴᱨᱤᱠ ᱯᱟᱥ ᱠᱟᱛᱮ᱾ ᱢᱤᱫ ᱪᱟᱸᱫᱚ ᱜᱟᱱ ᱪᱟᱞᱟᱣ ᱛᱮᱜᱮ ᱠᱤ ᱚᱞᱪᱤᱠᱤ ᱪᱮᱫᱚᱜᱚᱜᱼᱟ? ᱥᱚᱢᱵᱷᱚᱵ ᱠᱟᱱᱟ? ᱵᱟᱝᱟ, ᱮᱠᱫᱚᱢ ᱵᱟᱝᱟ᱾ ᱚᱱᱟ ᱨᱮ ᱞᱮᱠᱷᱟ ᱵᱟᱢ ᱞᱟᱹᱭ ᱫᱟᱲᱮᱭᱟᱜᱼᱟ, ᱫᱟᱣᱟᱲ ᱵᱟᱢ ᱞᱟᱹᱭ ᱫᱟᱲᱮᱭᱟᱜᱼᱟ, ᱥᱮᱞᱮᱫ ᱵᱷᱮᱜᱮᱫ ᱵᱟᱢ ᱪᱮᱫᱟ, ᱦᱮᱸ, ᱚᱠᱟ ᱞᱮᱠᱟᱢ ᱜᱟᱵᱟᱱᱟ ᱚᱱᱟ ᱵᱟᱢ ᱪᱮᱫᱟ, ᱚᱱᱟ ᱠᱤ ᱢᱤᱫ ᱫᱤᱱ ᱵᱟᱨᱥᱤᱧ ᱛᱮ ᱪᱮᱫᱚᱜ ᱡᱤᱱᱤᱥ ᱠᱟᱱᱟ? ᱟᱨᱮ, ᱦᱤᱱᱫᱤ ᱤᱝᱞᱤᱥ ᱛᱤᱱᱟᱹᱜ ᱟᱸᱴᱟ, ᱥᱟᱱᱛᱟᱞᱤ ᱦᱚᱸ ᱩᱱᱟᱹᱜ ᱜᱮ ᱟᱸᱴᱟ, ᱩᱱᱟᱹᱜ ᱜᱮ ᱪᱮᱫᱚᱜ ᱦᱩᱭᱩᱜᱼᱟ᱾ ᱟᱫᱚ ᱚᱱᱟ ᱠᱚᱫᱚ ᱚᱠᱟ ᱟᱥᱲᱟ ᱨᱮᱦᱚᱸ ᱪᱮᱫᱚᱜ ᱞᱮᱠᱟ ᱵᱟᱹᱧ ᱧᱮᱞ ᱟᱠᱟᱫ ᱠᱚᱣᱟ᱾ ᱤᱧ ᱦᱚᱸ ᱪᱮᱫᱚᱜ ᱥᱟᱱᱟᱧᱟ, ᱤᱭᱩᱴᱤᱭᱩᱵ ᱨᱤᱧ ᱯᱟᱸᱡᱟᱭᱟ, ᱢᱮᱱᱠᱷᱟᱱ ᱚᱞ ᱯᱟᱲᱦᱟᱣᱟᱜ ᱠᱚᱫᱚ ᱢᱤᱫᱴᱟᱝ ᱦᱚᱸ ᱚᱱᱠᱟᱱᱟᱜ ᱵᱷᱤᱰᱤᱭᱳ ᱜᱮ ᱵᱟᱹᱧ ᱧᱟᱢ ᱞᱮᱫᱟ᱾ ᱢᱤᱫᱴᱟᱝ ᱦᱚᱸ ᱚᱱᱠᱟᱱᱟᱜ ᱵᱷᱤᱰᱤᱭᱳ ᱜᱮ ᱵᱟᱹᱧ ᱧᱟᱢ ᱞᱮᱫᱟ ᱱᱤᱛ ᱫᱷᱟᱹᱨᱤᱡ ᱦᱚᱸ᱾ ᱡᱮᱢᱚᱱ ᱦᱤᱱᱫᱤ ᱤᱝᱞᱤᱥ ᱛᱮ ᱫᱚ ᱩᱱᱠᱩᱣᱟᱜ ᱪᱮᱫᱚᱜ ᱞᱟᱹᱜᱤᱫ ᱟᱹᱰᱤ ᱨᱚᱠᱚᱢ ᱛᱮᱠᱚ ᱪᱮᱫ ᱟᱠᱚ ᱠᱟᱱᱟ, ᱠᱷᱮᱞ ᱛᱮ, ᱮᱱᱮᱡ ᱛᱮ, ᱠᱩᱫᱩᱢ ᱛᱮ, ᱠᱟᱹᱦᱱᱤ ᱛᱮ, ᱦᱮᱸ, ᱪᱤᱛᱟᱹᱨ ᱠᱚ ᱧᱮᱞ ᱦᱚᱪᱚ ᱠᱟᱛᱮ ᱮᱢᱟᱱ ᱛᱮᱠᱚ ᱪᱮᱫ ᱟᱠᱚ ᱠᱟᱱᱟ᱾ ᱢᱮᱱᱠᱷᱟᱱ ᱟᱵᱚᱣᱟᱜ ᱫᱚ ᱢᱤᱫ ᱪᱟᱸᱫᱚ ᱛᱮ ᱚᱞᱪᱤᱠᱤ ᱵᱚᱱ ᱪᱮᱫᱮᱜᱼᱟ ᱟᱨ ᱩᱱᱤ ᱢᱟᱥᱴᱟᱨᱚᱜ ᱠᱟᱱᱟᱭ᱾ ᱮᱱᱠᱷᱟᱱ ᱩᱱᱤ ᱜᱮ ᱡᱩᱫᱤ ᱠᱷᱩᱫ ᱚᱱᱟ ᱠᱚ ᱵᱟᱭ ᱨᱟᱹᱲ ᱫᱟᱲᱮᱭᱟᱜᱼᱟ, ᱵᱟᱭ ᱫᱷᱟᱹᱲ ᱫᱟᱲᱮᱭᱟᱜᱼᱟ, ᱮᱱᱠᱷᱟᱱ ᱡᱟᱦᱟᱸᱭ ᱯᱟᱹᱴᱷᱩᱣᱟᱹ ᱠᱚ ᱪᱮᱫ ᱟᱠᱚ ᱠᱟᱱᱟ, ᱩᱱᱠᱩᱣᱟᱜ ᱚᱵᱚᱥᱛᱷᱟ ᱪᱮᱫ ᱪᱤᱠᱟᱹᱜ ᱠᱟᱱᱟ? ᱱᱤᱛ ᱫᱷᱟᱹᱨᱤᱡ ᱛᱮ ᱟᱵᱚ ᱛᱟᱨᱠᱤᱠ ᱥᱚᱠᱛᱤ ᱫᱚ ᱵᱟᱵᱚᱱ ᱧᱟᱢ ᱠᱟᱜᱼᱟ, ᱛᱟᱨᱠᱤᱠ ᱫᱟᱲᱮ ᱡᱮ ᱚᱞᱪᱤᱠᱤ ᱪᱮᱫ ᱠᱟᱛᱮ ᱤᱧ ᱡᱟᱦᱟᱱᱟᱜ ᱤᱧ ᱪᱤᱠᱟᱹ ᱫᱟᱲᱮᱭᱟᱜᱼᱟ᱾ ᱚᱞᱪᱤᱠᱤ ᱱᱚᱣᱟ ᱫᱩᱱᱤᱭᱟᱹ ᱨᱮᱱᱟᱜ, ᱱᱚᱣᱟ ᱫᱷᱟᱹᱨᱛᱤ ᱨᱮᱱᱟᱜ ᱡᱷᱚᱛᱚ ᱠᱷᱚᱱ ᱥᱚᱨᱮᱥ ᱟᱨ ᱥᱟᱭᱮᱱᱴᱤᱯᱷᱤᱠ ᱜᱨᱟᱢᱮᱴᱤᱠ ᱱᱮᱪᱟᱨᱟᱞ᱾ ᱱᱚᱣᱟᱢ ᱴᱷᱤᱠᱟᱹ ᱛᱤᱭᱳᱜ ᱠᱮᱜᱼᱟ, ᱱᱚᱣᱟ ᱯᱟᱲᱦᱟᱣ ᱵᱩᱡᱷᱟᱹᱣ ᱠᱮᱜᱼᱟᱢ, ᱮᱱᱠᱷᱟᱱ ᱱᱚᱣᱟ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱜᱮ ᱯᱟᱹᱨᱥᱤ ᱢᱮᱱᱟᱜᱼᱟ, ᱡᱷᱚᱛᱚ ᱜᱮ ᱵᱟᱜᱟᱲ ᱜᱮᱢ ᱴᱷᱤᱠᱟᱹᱭᱟ, ᱡᱷᱚᱛᱚ ᱵᱟᱜᱟᱲ ᱜᱮᱢ ᱴᱷᱤᱠᱟᱹᱭᱟ᱾ ᱟᱨ ᱟᱢ ᱦᱚᱸ ᱚᱱᱟ ᱠᱚ ᱵᱤᱨᱳᱫᱷ ᱩᱛᱟᱹᱨ ᱥᱟᱱᱟᱢᱟ, ᱚᱱᱟ ᱠᱚ ᱦᱩᱲᱟᱹᱜ ᱮᱢ ᱢᱮᱛᱟᱜᱼᱟ ᱢᱮᱱᱛᱮ᱾ ᱛᱚ ᱦᱳᱭ, ᱱᱤᱭᱟᱹᱜᱤᱧ ᱢᱮᱱᱟ, ᱡᱟᱦᱟᱸ ᱛᱤᱱᱟᱹᱜ ᱵᱷᱤᱰᱤᱭᱳᱧ ᱟᱯᱞᱳᱰ ᱟᱠᱟᱫᱼᱟ, ᱛᱤᱱᱟᱹᱜ ᱵᱩᱜᱤ ᱟᱠᱟᱱᱟ, ᱵᱟᱹᱲᱤᱡ ᱟᱠᱟᱱᱟ, ᱵᱟᱹᱲᱤᱡ ᱟᱠᱟᱱ ᱠᱷᱟᱱ ᱤᱧ ᱦᱚᱸ ᱵᱟᱹᱧ ᱢᱟᱱᱟᱣᱟ, ᱵᱟᱹᱧ ᱵᱟᱛᱟᱣᱟ, ᱚᱱᱠᱟᱱ ᱠᱟᱛᱷᱟ ᱫᱚ ᱵᱟᱝ ᱠᱟᱱᱟ᱾ ᱵᱟᱹᱲᱤᱡ ᱟᱠᱟᱱ ᱠᱷᱟᱱ ᱵᱟᱹᱲᱤᱡ ᱟᱠᱟᱱ ᱜᱮᱭᱟ, ᱟᱨ ᱵᱩᱜᱤ ᱟᱠᱟᱱ ᱠᱷᱟᱱ ᱵᱩᱜᱤ ᱟᱠᱟᱱ ᱜᱮᱭᱟ᱾ ᱟᱨ ᱤᱧ ᱦᱚᱸᱧ ᱯᱟᱜᱽᱞᱟ ᱫᱚᱧ ᱵᱟᱝ ᱠᱟᱱᱟ, ᱯᱟᱜᱽᱞᱟ ᱥᱮ ᱠᱚᱝᱠᱟ ᱥᱮ ᱵᱤᱫᱩ ᱠᱚᱝᱠᱟ ᱫᱚᱧ ᱵᱟᱝ ᱠᱟᱱᱟ᱾ ᱦᱚᱲ ᱟᱹᱰᱤ ᱠᱚ ᱞᱟᱹᱭ ᱜᱮᱭᱟ, ᱫᱩᱨᱜᱟᱹᱛᱤ ᱯᱟᱜᱽᱞᱟ ᱠᱟᱱᱟ, ᱠᱚᱝᱠᱟ ᱠᱟᱱᱟᱭ᱾ ᱯᱟᱜᱽᱞᱟ ᱥᱮᱛᱟ ᱠᱚ ᱜᱮᱨ ᱟᱠᱟᱫᱤᱧᱟ, ᱤᱧ ᱜᱷᱟᱣ ᱜᱷᱟᱣ ᱠᱟᱱ ᱫᱚ, ᱩᱱᱟᱹᱜ ᱜᱤᱫᱽᱨᱟᱹ ᱚᱸᱰᱮᱧ ᱪᱮᱫ ᱟᱠᱚ ᱠᱟᱱ ᱫᱚ᱾ ᱯᱟᱜᱽᱞᱟ ᱠᱟᱹᱱᱟᱹᱧ, ᱠᱚᱝᱠᱟ ᱠᱟᱹᱱᱟᱹᱧ᱾ ᱪᱟᱸᱫᱟᱱᱮ ᱚᱞ ᱞᱟᱜ ᱟᱨ ᱵᱤᱫᱩᱭ ᱯᱟᱲᱦᱟᱣ ᱞᱟᱜ᱾ ᱱᱩᱠᱤᱱ ᱜᱮ ᱱᱚᱣᱟ ᱫᱷᱟᱹᱨᱛᱤ ᱯᱩᱨᱤ ᱨᱮᱱ ᱚᱞ ᱵᱤᱨᱫᱟᱹ ᱟᱨ ᱜᱮᱭᱟᱱ ᱪᱟᱪᱟᱞ, ᱚᱞ ᱵᱤᱨᱫᱟᱹ, ᱚᱞ ᱯᱟᱲᱦᱟᱣ ᱛᱮ ᱜᱮᱭᱟᱱ ᱦᱟᱨᱟᱜᱼᱟ ᱢᱮᱱᱛᱮ ᱫᱤᱥᱟᱹ ᱠᱤᱱ ᱮᱢᱟ ᱵᱚᱱ ᱛᱟᱦᱮᱸᱫ, ᱫᱤᱥᱟᱹ ᱠᱤᱱ ᱮᱢᱟ ᱵᱚᱱᱟ, ᱛᱷᱩᱢ ᱠᱤᱱ ᱮᱢᱟ ᱵᱚᱱᱟ᱾ ᱜᱩᱨᱩ ᱜᱚᱢᱠᱮᱭᱟᱜ ᱛᱷᱩᱢ ᱫᱟᱲᱮ ᱛᱮ ᱵᱤᱫᱩ ᱪᱟᱸᱫᱟᱱᱟᱜ ᱫᱟᱲᱮ ᱛᱮᱜᱮ ᱟᱡ ᱦᱚᱸ ᱱᱚᱣᱟ ᱫᱷᱟᱹᱨᱛᱤ ᱯᱩᱨᱤ ᱨᱮ ᱚᱛ ᱢᱩᱪᱟᱹᱫ ᱥᱮᱨᱢᱟ ᱢᱩᱪᱟᱹᱫ ᱠᱟᱛᱷᱟᱭ ᱚᱞ ᱯᱩᱨᱟᱹᱣ ᱠᱮᱜᱼᱟ᱾ ᱚᱛ ᱢᱩᱪᱟᱹᱫ ᱥᱮᱨᱢᱟ ᱢᱩᱪᱟᱹᱫ ᱠᱟᱛᱷᱟᱭ ᱚᱞ ᱟᱠᱟᱜᱼᱟ᱾ ᱦᱚᱨᱮ ᱩᱫᱩᱜ ᱟᱠᱟᱫ ᱵᱚᱱᱟ᱾ ᱫᱷᱚᱨᱚᱢ ᱦᱚᱸ ᱵᱚᱱ ᱟᱹᱭᱠᱟᱹᱣ ᱫᱟᱲᱮᱭᱟᱭᱟ, ᱚᱱᱠᱟᱱ ᱪᱤᱠᱤ ᱦᱚᱸᱭ ᱵᱮᱱᱟᱣ ᱠᱮᱫ ᱠᱚᱣᱟ᱾ ᱫᱷᱚᱨᱢᱚ ᱵᱚᱱ ᱟᱹᱭᱠᱟᱹᱣ ᱫᱟᱲᱮᱭᱟᱭᱟ, ᱫᱷᱚᱨᱢᱚ ᱥᱟᱞᱟᱜ ᱵᱚᱱ ᱧᱟᱯᱟᱢᱚᱜᱼᱟ᱾ ᱚᱱᱠᱟᱱ ᱪᱤᱠᱤ ᱦᱚᱸᱭ ᱵᱮᱱᱟᱣ ᱠᱮᱫ ᱠᱚᱣᱟ᱾ ᱢᱟᱲᱟᱝ ᱫᱚ ᱚᱱᱟ ᱠᱚᱫᱚ ᱦᱤᱛᱟᱹᱞ ᱨᱮ ᱯᱟᱲᱦᱟᱣ ᱛᱟᱵᱚᱱ ᱯᱮ᱾ ᱤᱧ ᱦᱚᱸᱧ ᱯᱟᱲᱦᱟᱣᱟ, ᱤᱧ ᱦᱚᱸ ᱟᱹᱰᱤ ᱜᱮ ᱵᱟᱹᱧ ᱯᱟᱲᱦᱟᱣ ᱟᱠᱟᱱᱟ, ᱟᱹᱰᱤ ᱜᱤᱧ ᱵᱚᱠᱟ ᱜᱮᱭᱟ᱾ ᱦᱮᱸ ᱥᱮ? ᱡᱟᱦᱟᱸ ᱛᱤᱱᱟᱹᱜ ᱵᱟᱲᱟᱭ ᱫᱚᱨᱠᱟᱨ ᱠᱟᱱᱟ, ᱟᱹᱰᱤ ᱡᱚᱛᱷᱟᱛ ᱵᱟᱲᱟᱭ ᱫᱚᱨᱠᱟᱨ ᱠᱟᱱᱟ᱾ ᱦᱳᱭ, ᱟᱫᱚ ᱤᱧ ᱦᱚᱸ ᱯᱟᱜᱽᱞᱟ ᱫᱚᱧ ᱵᱟᱝ ᱠᱟᱱᱟ᱾ ᱤᱧ ᱦᱚᱸ ᱱᱚᱣᱟ ᱠᱚ ᱟᱹᱰᱤ ᱡᱩᱛ ᱜᱤᱧ ᱵᱩᱡᱷᱟᱹᱣ ᱠᱟᱜᱼᱟ᱾ ᱟᱹᱰᱤ ᱡᱚᱛᱷᱟᱛ, ᱟᱹᱰᱤ ᱛᱟᱨᱠᱤᱠ, ᱟᱨ ᱚᱱᱠᱟᱛᱮ ᱵᱟᱠᱷᱟᱱ ᱡᱟᱦᱟᱸ ᱛᱤᱱᱟᱹᱜ ᱨᱮᱦᱚᱸ ᱚᱞ ᱪᱤᱠᱤ ᱫᱚ ᱵᱟᱭ ᱞᱟᱦᱟᱜᱼᱟ᱾ ᱡᱟᱦᱟᱸ ᱛᱤᱱᱟᱹᱜ ᱨᱮᱦᱚᱸ ᱚᱞ ᱪᱤᱠᱤ ᱫᱚ ᱵᱟᱭ ᱞᱟᱦᱟᱜᱼᱟ᱾ ᱡᱩᱫᱤ ᱡᱟᱦᱟᱸ ᱞᱮᱠᱟ ᱱᱤᱛᱚᱜ ᱤᱧ ᱯᱟᱲᱦᱟᱣᱮᱫ ᱵᱚᱱᱟ, ᱜᱩᱨᱩ ᱠᱚ ᱡᱟᱦᱟᱸ ᱞᱮᱠᱟ ᱠᱚ ᱞᱟᱹᱭ ᱟᱠᱟᱫᱤᱧᱟ ᱤᱧ ᱦᱚᱸ, ᱚᱱᱠᱟ ᱡᱩᱫᱤ ᱵᱟᱵᱚᱱ ᱯᱟᱲᱦᱟᱣ ᱟᱠᱟᱱᱟ, ᱚᱞ ᱪᱤᱠᱤ ᱞᱟᱦᱟ ᱠᱚᱨᱮᱱᱟᱜ ᱠᱟᱛᱷᱟ ᱫᱚ ᱢᱚᱴᱷᱮ ᱟᱞᱚᱢ ᱞᱟᱹᱭ ᱵᱟᱲᱟᱭᱟ᱾ ᱱᱚᱣᱟ ᱫᱷᱟᱹᱨᱛᱤ ᱨᱮ ᱪᱮᱫ ᱦᱚᱸ ᱵᱮᱠᱟᱨ ᱡᱤᱱᱤᱥ ᱵᱟᱹᱪᱩᱜ ᱟᱱᱟ᱾ ᱟᱢ ᱚᱱᱟ ᱧᱮᱞ ᱡᱩᱛ ᱠᱟᱛᱮ ᱞᱟᱜᱟᱣ ᱡᱩᱫᱤᱢ ᱜᱟᱱᱟ, ᱡᱚᱛᱚ ᱜᱮ ᱟᱹᱰᱤ ᱠᱮᱴᱮᱡᱚᱜᱼᱟ᱾ ᱡᱚᱛᱚ ᱜᱮ ᱟᱹᱰᱤ ᱠᱮᱴᱮᱡᱚᱜᱼᱟ᱾ ᱛᱚ ᱢᱟ ᱛᱟᱦᱞᱮ ᱱᱤᱭᱟᱹ ᱜᱮ, ᱡᱟᱦᱟᱸᱭ ᱠᱚᱯᱮ ᱠᱚᱢᱮᱱᱴ ᱛᱟᱵᱚᱱᱟ, ᱵᱷᱟᱹᱜᱤ ᱞᱮᱠᱟ ᱚᱞ ᱪᱮᱢᱮᱫ ᱯᱚᱛᱚᱵ ᱪᱮᱫᱚᱜ ᱢᱮ, ᱚᱞ ᱪᱮᱢᱮᱫ, ᱞᱟᱠᱪᱟᱨ ᱥᱮᱨᱮᱧ, ᱮᱞᱠᱷᱟ, ᱯᱟᱹᱨᱥᱤ ᱩᱯᱟᱛ, ᱯᱟᱹᱨᱥᱤ ᱯᱚᱦᱟ, ᱦᱤᱛᱟᱹᱞ, ᱟᱨ ᱦᱚᱲ ᱥᱮᱨᱮᱧ, ᱱᱤᱭᱟᱹ ᱠᱚᱦᱚᱸ ᱡᱩᱫᱤ, ᱟᱨ ᱱᱚᱣᱟ ᱵᱤᱫᱩ ᱪᱟᱸᱫᱟᱱ ᱯᱚᱛᱚᱵ, ᱱᱤᱭᱟᱹ ᱠᱚ ᱡᱩᱫᱤ ᱵᱮᱥ ᱴᱷᱤᱠᱮᱢ ᱯᱟᱲᱦᱟᱣ ᱠᱮᱜᱼᱟ ᱥᱮ, ᱟᱹᱰᱤ ᱢᱟᱨᱟᱝ ᱵᱤᱫᱽᱣᱟᱱᱮᱢ ᱵᱮᱱᱟᱜᱼᱟ᱾ ᱟᱢᱟᱜ ᱢᱚᱱᱮ ᱢᱮᱫ ᱵᱩᱥᱟᱹᱲᱚᱜᱼᱟ, ᱵᱩᱥᱟᱹᱲᱟᱢᱟ᱾ ᱦᱟᱡᱟᱨ ᱦᱟᱡᱟᱨ ᱥᱮᱨᱢᱟ ᱞᱟᱦᱟᱨᱮ ᱪᱮᱫ ᱦᱩᱭ ᱫᱟᱲᱮᱭᱟᱜᱼᱟ ᱟᱨ ᱱᱟᱜᱟᱢ ᱠᱚ ᱪᱮᱫ ᱦᱩᱭ ᱠᱟᱱᱟ, ᱚᱱᱟ ᱠᱚ ᱡᱚᱛᱚᱢ ᱵᱩᱡᱷᱟᱹᱣ ᱛᱤᱭᱳᱜ ᱫᱟᱲᱮᱭᱟᱜᱼᱟ, ᱡᱚᱛᱚ ᱴᱷᱤᱠᱟᱹ ᱥᱮ ᱟᱹᱭᱠᱟᱹᱣ ᱫᱟᱲᱮᱭᱟᱜᱼᱟ ᱡᱮ ᱪᱮᱫ ᱪᱤᱠᱟᱹᱜᱼᱟ ᱢᱮᱱᱛᱮ᱾ ᱚᱱᱟ ᱤᱫᱤ ᱠᱟᱛᱮ ᱱᱚᱣᱟ ᱠᱚ ᱯᱚᱛᱚᱵ ᱜᱩᱨᱩ ᱜᱚᱢᱠᱮ ᱡᱟᱦᱟᱸ ᱛᱤᱱᱟᱹᱜ ᱚᱞ ᱦᱚᱴᱚ ᱠᱟᱜᱼᱟ ᱥᱮ, ᱟᱹᱰᱤ ᱡᱚᱛᱷᱟᱛ ᱯᱚᱛᱚᱵ ᱠᱟᱱᱟ, ᱟᱹᱰᱤ ᱞᱟᱹᱠᱛᱤᱭᱟᱱ ᱯᱚᱛᱚᱵ ᱠᱟᱱᱟ᱾ ᱢᱟ ᱛᱟᱦᱞᱮ ᱱᱤᱭᱟᱹ ᱠᱚ ᱢᱮᱱ ᱵᱟᱲᱟ ᱠᱟᱛᱮ ᱜᱮ ᱡᱟᱦᱟᱸᱭ ᱠᱚᱯᱮ ᱠᱚᱢᱮᱱᱴ ᱛᱟᱵᱚᱱᱟ,